ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚᱠᱚ ᱢᱮᱛᱟᱜᱼᱟ ᱠᱟᱞᱤᱫᱟᱥᱯᱩᱨ, ᱦᱮᱸ ᱪᱮ? ᱟᱫᱚ ᱛᱟᱵᱚᱱ ᱛᱮᱦᱮᱧ ᱱᱚᱝᱠᱟ ᱟᱠᱟᱱᱟ, ᱛᱮᱦᱮᱧ ᱧᱤᱫᱟᱹ ᱥᱚᱠᱛᱚᱭ ᱫᱟᱜ ᱟᱠᱟᱫ᱾ ᱟᱫᱚ ᱚᱱᱟ ᱫᱟᱜ ᱜᱮ ᱱᱟᱦᱟᱜ ᱧᱤᱫᱟᱹ ᱪᱮᱫ ᱞᱮᱠᱟᱭ ᱫᱟᱜ ᱟᱠᱟᱫ, ᱚᱱᱟ ᱢᱟᱲᱟᱝ ᱵᱚᱱ ᱧᱮᱞ ᱞᱮᱜᱮ᱾ ᱱᱩᱭ ᱫᱚ ᱛᱟᱵᱚᱱ ᱯᱩᱨᱟᱹ ᱱᱚᱣᱟ ᱡᱟᱹᱯᱩᱫ ᱨᱮ ᱨᱚᱯᱚᱲ ᱨᱚᱯᱚᱲ ᱛᱮ ᱡᱟᱹᱯᱤᱫ ᱩᱛᱟᱹᱨ ᱠᱮᱜᱼᱟᱭ᱾ ᱱᱚᱜᱼᱚ ᱱᱚᱝᱠᱟ ᱛᱟᱵᱚᱱ ᱜᱤᱨᱤ ᱨᱩᱢ ᱨᱮᱱᱟᱜ ᱚᱵᱚᱥᱛᱷᱟ᱾ ᱯᱩᱨᱟᱹ ᱱᱚᱝᱠᱟᱛᱮ ᱫᱟᱜ ᱮ ᱡᱚᱨᱚᱭᱮᱜᱼᱟ, ᱵᱷᱟᱴ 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 ᱵᱷᱟᱴ᱾ ᱟᱨ ᱴᱟᱭᱤᱢ ᱫᱚ ᱦᱩᱭᱩᱜ ᱠᱟᱱᱟ ᱱᱚᱜᱼᱚᱭ 12ᱴᱟ, 5 ᱢᱤᱱᱤᱴ ᱵᱟᱹᱠᱤ ᱢᱮᱱᱟᱜᱼᱟ, ᱦᱮᱸ ᱪᱮ? ᱟᱨ ᱯᱩᱨᱟᱹ ᱱᱚᱜᱼᱚ ᱱᱚᱛᱮ ᱨᱮ ᱵᱤᱡᱽᱞᱤᱭᱮᱜᱼᱟᱭ ᱯᱩᱨᱟᱹ ᱫᱷᱟᱲᱟᱢ ᱫᱷᱟᱲᱟᱢ᱾ ᱱᱚᱛᱮ ᱨᱮ ᱫᱟᱠᱟ ᱠᱚ ᱚᱠᱚᱭ ᱠᱚᱪᱚ ᱵᱟᱠᱚ ᱡᱚᱢ ᱟᱠᱟᱫ, ᱩᱱᱠᱩ ᱠᱚ ᱡᱚᱢᱮᱜᱼᱟ᱾ ᱱᱩᱭ ᱯᱟᱛᱲᱟ ᱫᱟᱠᱟᱭ ᱤᱫᱤᱭᱮᱜᱼᱟ ᱵᱟᱹᱵᱩ ᱵᱷᱟᱭ᱾ ᱟᱨ ᱱᱚᱛᱮ ᱨᱮ ᱞᱟᱞᱟ ᱵᱟᱹᱵᱩ ᱛᱟᱹᱠᱤᱱ᱾ ᱵᱤᱨᱵᱟᱱ ᱵᱟᱹᱵᱩ ᱫᱚ ᱡᱟᱹᱯᱤᱫ ᱧᱚᱜ ᱞᱮᱜᱼᱟ᱾ ᱦᱮᱸ? ᱵᱟᱹᱠᱤᱱ ᱴᱷᱤᱠᱟᱹᱜ ᱠᱟᱱᱟ, ᱜᱤᱫᱽᱨᱟᱹ ᱞᱮᱠᱟ ᱠᱤᱱ ᱧᱮᱞᱚᱜ ᱠᱟᱱᱟ᱾ ᱱᱚᱰᱮ ᱦᱚᱸ ᱡᱚᱨᱚᱭᱮᱜᱼᱟ ᱵᱷᱟᱹᱭ᱾ ᱦᱳᱭ, ᱡᱚᱨᱚ ᱠᱮᱫ᱾ ᱫᱷᱟᱲᱟ ᱨᱮ ᱡᱚᱨᱚ ᱟᱹᱫᱤᱧᱟ᱾ ᱟᱹᱰᱤ ᱡᱟᱞᱟ ᱵᱩᱡᱷᱟᱹᱜ ᱠᱟᱱᱟ ᱮᱠᱫᱚᱢ᱾ ᱡᱟᱛᱨᱟ ᱫᱚ ᱦᱩᱭᱩᱜᱼᱟ ᱥᱮ ᱱᱟᱜ ᱵᱟᱝᱟ, ᱞᱟᱹᱭ ᱢᱩᱥᱠᱤᱞ ᱜᱮᱭᱟ᱾ ᱱᱚᱛᱮ ᱨᱮ ᱟᱨᱥᱤ ᱵᱟᱹᱵᱩ ᱯᱩᱨᱟᱹ ᱪᱤᱱᱛᱟᱹ ᱨᱮ ᱯᱟᱲᱟᱣ ᱟᱠᱟᱱᱟᱭ᱾ ᱟᱹᱰᱤ ᱪᱤᱱᱛᱟᱹ ᱨᱮ ᱯᱟᱲᱟᱣ ᱮᱱᱟᱭ ᱮᱠᱫᱚᱢ᱾ ᱟᱨᱦᱚᱸ ᱡᱳᱨ ᱛᱮ ᱮᱢᱟ ᱦᱟᱫᱟ, ᱱᱤᱛᱚᱜ ᱫᱚ ᱟᱨᱦᱚᱸ ᱡᱳᱨᱮ ᱫᱟᱜᱮᱜᱼᱟ, ᱯᱩᱨᱟᱹ ᱵᱷᱟᱲ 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 ᱵᱷᱟᱲ᱾ ᱜᱤᱨᱤ ᱨᱩᱢ ᱛᱮ ᱯᱩᱨᱟᱹ ᱫᱟᱜ ᱦᱮᱡ ᱟᱠᱟᱱᱟ, ᱱᱚᱝᱠᱟ ᱛᱮ ᱯᱩᱨᱟᱹ ᱡᱷᱚᱛᱚ ᱠᱚ ᱵᱮᱨᱮᱫ ᱪᱟᱵᱟᱭᱮᱱᱟ᱾ ᱦᱟᱹᱱᱤ ᱦᱟᱱᱛᱮ ᱨᱮ ᱦᱚᱴᱚᱨ ᱵᱟᱲᱟᱭᱮᱫ ᱛᱟᱞᱮᱭᱟᱭ ᱫᱟᱜ᱾ ᱥᱟᱨᱜᱟ ᱥᱮ ᱪᱤᱞᱤ? ᱥᱟᱨᱜᱟ? ᱦᱮᱸ, ᱦᱮᱸ᱾ ᱯᱩᱨᱟᱹᱭ ᱮᱢᱟᱜ ᱠᱟᱱᱟ᱾ ᱵᱟᱵᱟᱨᱮ ᱫᱟᱜ! ᱟᱫᱚ ᱛᱟᱵᱚᱱ ᱦᱟᱸᱜ ᱵᱟᱨᱭᱟ ᱨᱩᱧ ᱜᱚᱜ ᱟᱠᱟᱜᱼᱟ, ᱛᱟᱭᱚᱢ ᱥᱮᱫ ᱨᱮ ᱢᱤᱫᱴᱟᱹᱝ ᱟᱨ ᱱᱚᱣᱟ ᱢᱤᱫᱴᱟᱹᱝ, ᱟᱨᱚ ᱢᱤᱫᱴᱟᱹᱝ ᱢᱮᱱᱟᱜ ᱫᱚ ᱱᱟᱦᱟᱜ᱾ ये क्या हो गया भाइयों और बहनों, हैं? ᱱᱚᱰᱮ ᱫᱚ ᱪᱟᱯᱚᱞ, ᱪᱟᱯᱚᱞ᱾ ᱟᱞᱚᱢ ᱧᱩᱨᱩᱜ ᱢᱟ ᱚᱱᱟ, ᱟᱞᱚᱢ ᱧᱩᱨᱩᱜᱼᱟ᱾ ᱟᱫᱚ ᱱᱟᱦᱟᱜ ᱧᱤᱫᱟᱹ ᱠᱷᱟᱹᱛᱤᱨ ᱱᱟᱦᱟᱜ ᱫᱟᱜ ᱠᱚ ᱩᱱᱟᱹᱜ, ᱢᱟᱱᱮ, ᱯᱩᱥᱴᱟᱹᱣ ᱥᱟᱺᱦᱤᱡ ᱵᱟᱝ ᱧᱮᱞᱚᱜ ᱠᱟᱱᱟ, ᱦᱮᱸ ᱥᱮ? ᱯᱩᱨᱟᱹ ᱫᱟᱜ ᱫᱚ ᱪᱟᱹᱞᱩ ᱟᱠᱟᱫ ᱜᱮᱭᱟ᱾ ᱛᱟᱵᱚᱱ ᱡᱚᱨᱚᱜ ᱠᱟᱱᱟ ᱚᱱᱮ᱾ ᱯᱩᱨᱟᱹ ᱥᱩᱭᱢᱤᱝ ᱯᱩᱞ ᱵᱮᱱᱟᱣ ᱠᱟᱱᱟ, ᱯᱩᱨᱟᱹ ᱯᱩᱠᱷᱨᱤ ᱵᱮᱱᱟᱣ ᱠᱟᱱᱟ ᱱᱚᱣᱟ ᱫᱚ᱾ ᱯᱩᱨᱟᱹ ᱱᱤᱛᱚᱜ ᱫᱚ ᱵᱚᱱᱭᱟ ᱩᱛᱟᱹᱨ ᱮᱱᱟ, ᱛᱟᱹᱦᱩ ᱰᱷᱮᱨ ᱫᱟᱜ ᱦᱮᱡ ᱮᱱᱟ ᱮᱠᱫᱚᱢ᱾ ए बाबा, ए बाबा। क्या हुआ? ग्रीन रूम में पानी आ गया। हे प्रभु, ये क्या हुआ? ग्रीन रूम तो पूरा बंद हो गया, ᱜᱚᱞᱟ ᱚᱵᱫᱤ पानी आ गया। ᱱᱚᱛᱮ ᱨᱮ ᱟᱭᱳ ᱦᱚᱲ ᱠᱚ ᱛᱟᱵᱚᱱ, ᱱᱚᱛᱮ ᱨᱮ ᱯᱩᱨᱟᱹ ᱠᱚ ᱦᱚᱨᱚᱵᱚᱨᱚ ᱪᱟᱵᱟ ᱟᱠᱟᱱᱟ ᱮᱠᱫᱚᱢ᱾ ᱯᱩᱨᱟᱹ ᱞᱟᱡᱟᱜ ᱠᱟᱱᱟ ᱠᱚ᱾ ᱱᱚᱜᱼᱚ ᱱᱚᱰᱮ ᱫᱚ ᱯᱟᱴᱟ ᱞᱮ ᱚᱰᱟᱣᱟ ᱱᱟᱦᱟᱜ, ᱱᱚᱜᱼᱚ ᱱᱚᱰᱮ, ᱱᱚᱜᱼᱚ ᱱᱚᱰᱮ᱾ ᱵᱟᱦᱨᱮ ᱥᱮᱱ ᱯᱩᱨᱟᱹ ᱱᱚᱜᱼᱚ ᱱᱚᱝᱠᱟᱭ ᱵᱤᱡᱽᱞᱤᱭᱮᱜᱼᱟ, ᱯᱩᱨᱟᱹ ᱠᱷᱟᱛᱨᱟ ᱜᱮ᱾ ᱢᱟᱥᱮ, ᱢᱟᱥᱮ᱾ ᱢᱟᱱᱮ ᱱᱟᱦᱟᱜ 45 ᱢᱤᱱᱤᱴ ᱜᱟᱱ ᱦᱩᱭᱱᱟ, ᱯᱩᱨᱟᱹ ᱠᱚᱱᱴᱤᱱᱤᱭᱩ ᱱᱚᱝᱠᱟ ᱜᱮ ᱫᱟᱜᱮᱜᱼᱟᱭ, ᱯᱩᱨᱟᱹ ᱟᱹᱥᱩᱲ ᱠᱚᱜᱮ ᱵᱟᱝᱟ᱾ ᱟᱨ ᱟᱞᱮ ᱦᱚᱸ ᱱᱟ ᱜᱟᱹᱰᱤ ᱞᱮ ᱪᱟᱞᱟᱣ ᱫᱟᱲᱮᱭᱟᱜ ᱠᱟᱱᱟ, ᱱᱟ ᱱᱚᱰᱮ ᱵᱮᱥ ᱞᱮ ᱛᱟᱦᱮᱸ ᱫᱟᱲᱮᱭᱟᱜ ᱠᱟᱱᱟ᱾ ᱡᱚᱛᱚ ᱠᱚ ᱛᱤᱸᱜᱩ ᱠᱟᱱᱟ ᱨᱚᱝᱠᱚ ᱪᱚᱲᱚᱝ᱾ ᱯᱩᱨᱟᱹ ᱞᱟᱛᱟᱨ ᱛᱮ ᱫᱟᱜ ᱟᱨ ᱪᱮᱛᱟᱱ ᱨᱮᱦᱚᱸ ᱛᱤᱨᱯᱚᱞ, ᱚᱱᱟ ᱦᱚᱸ ᱵᱷᱩᱜᱟᱹᱜ ᱵᱷᱩᱜᱟᱹᱜ ᱫᱷᱟᱨᱟ ᱜᱮᱭᱟ, ᱛᱚᱸᱵᱟᱜ ᱠᱟᱱᱟ ᱦᱟᱸᱰᱮ ᱱᱟᱰᱮ᱾ ᱱᱚᱜᱼᱚ ᱱᱚᱝᱠᱟ ᱤᱭᱟᱹ ᱠᱟᱛᱮ᱾ ᱦᱮᱸ᱾ ᱱᱩᱭ ᱵᱟᱹᱵᱩᱭ ᱦᱩᱲᱩᱝ ᱦᱚᱨᱟᱭᱮᱜᱼᱟ᱾ ᱟᱨᱥᱤ ᱵᱟᱹᱵᱩ ᱫᱚ ᱯᱩᱨᱟᱹ ᱦᱩᱲᱩᱝ ᱦᱩᱲᱩᱝ ᱛᱮ ᱞᱟᱸᱜᱟ ᱪᱟᱵᱟᱭᱮᱱᱟᱭ, ᱟᱫᱚᱭ ᱫᱩᱲᱩᱵ ᱩᱛᱟᱹᱨ ᱟᱠᱟᱱᱟ᱾ ᱟᱹᱰᱤ ᱫᱟᱭᱟ ᱜᱮ᱾ ᱱᱩᱭ ᱵᱟᱹᱵᱩ ᱫᱚ ᱱᱟᱦᱟᱜ ᱟᱹᱣᱨᱤ ᱞᱟᱸᱜᱟᱜ ᱟᱭ, ᱦᱩᱲᱩᱝ ᱮᱫ ᱜᱮᱭᱟᱭ ᱯᱩᱨᱟᱹ᱾ ᱚᱸᱰᱮ ᱦᱚᱸ ᱛᱚᱸᱵᱟ ᱟᱠᱟᱱᱟ, ᱦᱳᱭ᱾ ᱦᱟᱱᱮ ᱩᱰᱩᱠ ᱮᱱᱟ᱾ ᱟᱢ ᱛᱤᱸᱜᱩ ᱛᱤᱸᱜᱩ ᱛᱮᱢ ᱞᱟᱸᱜᱟᱭᱮᱱᱟ? ᱵᱟᱝ ᱜᱮ, ᱢᱚᱡᱟᱧ ᱴᱷᱤᱠᱟᱹᱭᱮᱫᱟ᱾ ᱛᱤᱸᱜᱩ ᱜᱮ? ᱦᱳᱭ᱾ ᱚ ᱦᱚᱸ᱾ ᱫᱩᱲᱩᱵ ᱠᱷᱚᱱ ᱫᱚ᱾ ᱟᱢ ᱫᱚ ᱛᱤᱸᱜᱩ ᱢᱚᱡᱟᱢ ᱵᱩᱡᱷᱟᱹᱣᱮᱫᱼᱟ ᱥᱮ ᱥᱟᱡᱟᱢ ᱵᱩᱡᱷᱟᱹᱣᱮᱫᱼᱟ? ᱤᱧ ᱫᱚ ᱛᱤᱸᱜᱩ ᱦᱚᱸ ᱢᱚᱡᱟ ᱜᱤᱧ ᱵᱩᱡᱷᱟᱹᱣᱮᱫᱼᱟ, ᱢᱚᱡᱟ ᱫᱚ᱾ ᱫᱩᱲᱩᱵ ᱛᱮᱫᱚ ᱡᱚᱵᱮ ᱠᱟᱱ ᱫᱚ᱾ ᱯᱩᱨᱟᱹ ᱛᱟᱵᱚᱱ ᱱᱤᱛᱚᱜ ᱦᱚᱸᱭ ᱫᱟᱜᱮᱫ ᱜᱮᱭᱟ᱾ ᱨᱩᱴᱮ ᱯᱟᱨᱚᱢᱮᱱᱟ, ᱢᱟᱱᱮ 1 ᱜᱷᱚᱱᱴᱟ ᱠᱷᱚᱱᱟᱜ ᱡᱟᱹᱥᱛᱤ ᱦᱩᱭᱱᱟ, 1 ᱜᱷᱚᱱᱴᱟ ᱛᱟᱨᱟ ᱠᱷᱚᱱᱟᱜ ᱡᱟᱹᱥᱛᱤ ᱦᱩᱭᱱᱟ, 2 ᱜᱷᱚᱱᱴᱟ ᱦᱩᱭᱩᱜ ᱞᱟᱹᱜᱤᱫ, ᱦᱮᱸ ᱪᱮ? ᱯᱩᱨᱟᱹᱭ ᱫᱟᱜᱮᱫ ᱜᱮᱭᱟ᱾ ᱟᱨ ᱱᱚᱜᱼᱚ ᱱᱚᱝᱠᱟ ᱥᱟᱢᱟᱱ ᱠᱚᱞᱮ ᱯᱩᱨᱟᱹ ᱞᱮ ᱩᱢᱩᱞ ᱟᱠᱟᱫ ᱛᱟᱞᱮᱭᱟ᱾ ᱱᱚᱛᱮ ᱨᱮ ᱟᱵᱚᱨᱮᱱ ᱠᱚᱲᱟ ᱠᱚ ᱪᱮᱫ ᱞᱮᱠᱟ ᱵᱩᱡᱷᱟᱹᱜ ᱠᱟᱱᱟ? ᱟᱹᱰᱤ ᱱᱟᱯᱟᱭ ᱜᱮ᱾ ᱱᱩᱭ ᱛᱟᱵᱚᱱ ᱱᱩᱱᱩ ᱵᱷᱟᱹᱭ᱾ ହଁ। କେମିତି ବୋଲ, କୁହ। ବହୁତ ବର୍ଷା, ଏତେ ଖରା ବି ହଉଛି, କହିବାରେ ନାହିଁ। ଆଉ ସମ୍ଭାଳି ହଉନି ଗରମରେ, ସବୁ ଖୋଲି ଦିଆହେଇଛି। ପଟା ଧରତେ ମାଛ ଯିବା। ᱦᱳᱭ, ᱦᱳᱭ᱾ ᱱᱟᱛᱮ ᱨᱮ ᱛᱟᱵᱚᱱ ᱥᱴᱮᱡᱽ ᱨᱮᱦᱚᱸ ᱯᱩᱨᱟᱹ ᱫᱟᱜ ᱡᱚᱨᱚᱜ ᱠᱟᱱ ᱜᱮᱭᱟ᱾ ᱟᱹᱥᱩᱲ ᱫᱚ ᱥᱚᱢᱵᱷᱚᱵ ᱵᱟᱹᱱᱩᱜᱼᱟ, ᱡᱟᱛᱨᱟ ᱦᱚᱸ ᱦᱮᱸ ᱪᱚᱝ ᱟᱥᱟ ᱵᱟᱹᱱᱩᱜᱼᱟ᱾ ᱚ, ᱱᱚᱣᱟ ᱵᱟᱝ? ᱱᱚᱰᱮ ᱛᱟᱵᱚᱱ LED ᱢᱮᱱᱟᱜᱼᱟ, ᱪᱮᱫ ᱪᱤᱠᱟᱹ ᱠᱟᱱᱟ ᱱᱟᱦᱟᱜ ᱵᱟᱝ ᱞᱟᱹᱭᱚᱜ ᱠᱟᱱᱟ᱾ ᱟᱨᱦᱚᱸ ᱡᱳᱨ ᱫᱟᱜ ᱦᱮᱡ ᱮᱱᱟ᱾ ᱟᱨ ᱛᱟᱵᱚᱱ ᱱᱩᱜᱼᱩ ᱱᱩᱭ ᱢᱤᱫᱴᱟᱝ ᱧᱮᱧᱮᱞᱤᱭᱟᱹ ᱵᱚᱭᱦᱟ, ᱦᱚᱞᱟ ᱦᱚᱸᱭ ᱦᱮᱡᱼᱟ, ᱛᱮᱦᱮᱧ ᱦᱚᱸᱭ ᱦᱮᱡᱼᱟ, ᱠᱤᱱᱛᱩ ᱵᱟᱭ ᱧᱮᱞ ᱫᱟᱲᱮᱭᱟᱜ ᱠᱟᱱᱟ ᱡᱟᱛᱨᱟ᱾ ᱟᱹᱰᱤ ᱫᱩᱠ ᱨᱮ ᱢᱮᱱᱟᱭᱟ᱾ ᱢᱟᱥᱮ ᱪᱮᱫ ᱠᱚᱢ ᱞᱟᱹᱭ ᱧᱚᱜ ᱛᱟᱞᱟᱝᱟ? ᱟᱨ ᱪᱮᱫ ᱤᱧ ᱢᱮᱱᱟ, ᱱᱚᱜᱼᱚ ᱱᱚᱝᱠᱟ ᱫᱟᱜ ᱡᱟᱹᱯᱩᱫ ᱨᱮ ᱪᱤᱠᱟᱹᱛᱮ ᱡᱟᱛᱨᱟ ᱦᱩᱭ ᱫᱟᱲᱮᱭᱟᱜᱼᱟ, ᱚᱱᱟ ᱠᱟᱛᱷᱟ ᱜᱮ ᱟᱨᱠᱤ᱾ ᱦᱮᱸ, ᱟᱛᱳ ᱛᱤᱧ ᱫᱚ ᱱᱚᱜᱼᱚᱭ ᱥᱟᱢᱱᱮ ᱥᱟᱞᱛᱳᱲᱟ ᱛᱷᱟᱱᱟ, ᱦᱟᱹᱲᱤᱵᱷᱟᱝᱜᱟ, ᱟᱨ ᱧᱩᱛᱩᱢ ᱛᱤᱧ ᱫᱚ ᱦᱟᱨᱟᱫᱮᱱ ᱦᱮᱢᱵᱨᱚᱢ᱾ ᱱᱤᱛᱚᱜ ᱱᱟᱦᱟᱜ ᱴᱟᱭᱤᱢ ᱫᱚ ᱦᱩᱭ ᱠᱟᱱᱟ᱾ ᱢᱟᱭᱟ, ᱦᱟᱹᱠᱩᱭᱟ ᱱᱟᱰᱮ ᱢᱮᱱᱟᱜ ᱫᱚ᱾ ᱥᱟᱵᱮ ᱢᱮ᱾ ᱥᱟᱵᱮ ᱢᱮ᱾ ᱦᱳᱭ᱾ ᱟᱯᱮ ᱢᱮ᱾ ᱟᱞᱮᱭᱟᱜ ᱢᱤᱭᱩᱴ ᱠᱟᱨᱰ ᱞᱟᱛᱟᱨ ᱨᱮ ᱛᱟᱦᱮᱸ ᱠᱟᱱᱟ, ᱚᱱᱮ ᱚᱱᱛᱮ ᱠᱷᱚᱱᱟᱜ ᱦᱮᱡ ᱮᱱᱟ᱾ ᱦᱟᱹᱠᱩ ᱠᱚ ᱨᱟᱠᱟᱵ ᱠᱟᱱᱟ, ᱦᱟᱹᱠᱩ᱾ ᱟᱫᱚ ᱦᱚᱞᱟ ᱨᱮᱱᱟᱜ ᱢᱤᱫᱴᱟᱝ ᱠᱚᱢᱤᱴᱤ ᱠᱚ ᱦᱮᱡ ᱞᱮᱱᱟ, ᱦᱮᱸ ᱥᱮ? ᱟᱫᱚ ᱵᱷᱟᱹᱵᱤ ᱞᱮᱫ ᱠᱚ ᱠᱟᱹᱴᱤᱡ ᱡᱟᱛᱨᱟ ᱠᱚ ᱧᱮᱞ ᱧᱚᱜ ᱠᱮᱭᱟ ᱦᱩᱱᱟᱹᱝ, ᱟᱫᱚ ᱠᱚ ᱮᱜᱽᱨᱤᱢᱮᱱᱴ ᱠᱮᱭᱟ, ᱦᱮᱸ ᱥᱮ᱾ ᱟᱫᱚ ᱪᱮᱫ ᱦᱚᱸ ᱵᱟᱭ ᱜᱟᱱ ᱞᱮᱱᱟ ᱱᱚᱣᱟ ᱫᱟᱜ ᱠᱷᱟᱹᱛᱤᱨ, ᱦᱮᱸ ᱥᱮ᱾ ᱱᱤᱡᱮ ᱦᱚᱸ ᱡᱤᱨᱟᱹᱣ ᱵᱟᱲᱟ ᱦᱩᱭ ᱞᱮᱱᱟ᱾ ᱱᱤᱛᱚᱜ ᱴᱟᱭᱤᱢ ᱦᱩᱭᱩᱜ ᱠᱟᱱᱟ ᱱᱟᱦᱟᱜ 5ᱴᱟ ᱯᱟᱠᱟ ᱯᱟᱠᱤ, ᱦᱮᱸ ᱥᱮ, ᱥᱮᱛᱟᱜᱚᱜ ᱠᱟᱱᱟ᱾ ᱛᱚ ᱚᱠᱟᱨᱮᱱ ᱠᱟᱱᱟ ᱠᱚ ᱱᱟᱦᱟᱜ, ᱫᱮᱞᱟ ᱵᱚᱱ ᱨᱚᱯᱚᱲ ᱟᱠᱚ ᱥᱟᱞᱟᱜ ᱜᱮ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ, ᱟᱹᱰᱤ ᱥᱟᱺᱜᱤᱧ ᱠᱷᱚᱱᱟᱜ ᱯᱮ ᱦᱮᱡ ᱮᱱ ᱛᱟᱵᱚ ᱫᱚ᱾ ᱦᱳᱭ, ᱟᱫᱚ ᱨᱟᱹᱥᱠᱟᱹ ᱜᱮ ᱱᱟᱦᱟᱜ ᱚᱨ ᱟᱹᱜᱩ ᱟᱠᱟᱫ ᱞᱮᱭᱟ᱾ ᱟᱪᱪᱷᱟ, ᱟᱪᱪᱷᱟ᱾ ᱟᱫᱚ ᱚᱱᱟ ᱥᱩᱨ ᱨᱮ ᱦᱩᱱᱟᱹᱝ ᱮᱜᱽᱨᱤᱢᱮᱱᱴ ᱦᱩᱭ ᱠᱚᱜᱼᱟ ᱦᱩᱱᱟᱹᱝ᱾ ᱟᱫᱚ ᱟᱞᱮ ᱢᱮᱱᱮᱫ ᱛᱟᱦᱮᱸᱫ ᱯᱚᱛᱚᱵ ᱠᱚᱵᱚᱱ ᱧᱮᱞ ᱛᱚᱨᱟᱭᱟ, ᱪᱮᱫ ᱞᱮᱠᱟ ᱥᱟᱯᱲᱟᱣ ᱟᱠᱟᱱᱟ ᱚᱱᱟ ᱠᱚᱵᱚᱱ ᱧᱮᱞ ᱛᱚᱨᱟᱭᱟ᱾ ᱟᱫᱚ ᱚᱱᱟ ᱦᱤᱥᱟᱹᱵ ᱛᱮ ᱞᱮ ᱦᱮᱡ ᱟᱠᱟᱱᱟ 300 ᱠᱤᱞᱳᱢᱤᱴᱟᱨ ᱥᱟᱺᱜᱤᱧ᱾ ᱟᱪᱪᱷᱟ, ᱟᱪᱪᱷᱟ᱾ ᱟᱯᱮ ᱡᱟᱭᱜᱟ ᱱᱟᱦᱟᱜ ᱚᱠᱟ ᱫᱚ, ᱚᱱᱟ ᱫᱚ ᱞᱟᱹᱭ ᱛᱚᱨᱟ ᱠᱚᱵᱤᱱ᱾ ᱚᱱᱟ ᱡᱟᱭᱜᱟ ᱫᱚ ᱢᱚᱭᱩᱨᱵᱷᱚᱸᱡᱽ ᱡᱮᱞᱟ ᱨᱮᱭᱟᱜ, ᱢᱟᱱᱮ ᱠᱚᱯᱛᱤᱯᱚᱫᱟ ᱵᱞᱚᱠ, ᱢᱟᱱᱮ ᱩᱫᱽᱲᱟ ᱠᱷᱚᱱ 15 ᱠᱤᱞᱳᱢᱤᱴᱟᱨ ᱦᱩᱭᱩᱜᱼᱟ, ᱵᱟᱹᱞᱤᱱᱟᱲ ᱟᱹᱛᱩ᱾ ᱵᱟᱹᱞᱤᱱᱟᱲᱟ? ᱵᱟᱹᱞᱤᱱᱟᱲ᱾ ᱚ ᱦᱚᱸ, ᱵᱟᱹᱞᱤᱱᱟᱲ ᱟᱹᱛᱩ᱾ ᱟᱪᱪᱷᱟ, ᱟᱪᱪᱷᱟ᱾ ᱚᱱᱟ ᱡᱟᱦᱟᱸ ᱠᱤ ᱠᱟᱲᱚ ᱰᱮᱢ ᱥᱚᱢᱨᱩᱠᱷᱚ ᱥᱩᱨ ᱨᱮ ᱚᱱᱟ ᱫᱚ ᱢᱮᱱᱟᱜᱼᱟ᱾ ᱛᱤᱱᱟᱹᱜ ᱛᱟᱹᱨᱤᱠᱷ ᱱᱟᱦᱟᱜ ᱯᱮ ᱮᱜᱽᱨᱤᱢᱮᱱᱴ ᱠᱮᱫᱟ? ᱚᱱᱟ ᱞᱟᱹᱭ ᱠᱮᱫᱟ? ᱚᱱᱟ ᱫᱚ 31 ᱰᱤᱥᱮᱢᱵᱚᱨ 2024᱾ ᱟᱪᱪᱷᱟ᱾ ᱚᱱᱟᱜᱮ ᱥᱟᱱᱟᱢ ᱧᱮᱧᱮᱞᱤᱭᱟᱹ ᱵᱚᱭᱦᱟ ᱠᱚ, ᱦᱤᱡᱩᱜ ᱟᱵᱚᱱ ᱫᱟᱨᱟᱭ ᱠᱟᱱ ᱰᱤᱥᱮᱢᱵᱚᱨ 31 ᱛᱮ, ᱡᱚᱜᱽᱫᱷᱟᱞᱟ ᱚᱯᱮᱨᱟ ᱵᱚᱱ ᱧᱮᱞ ᱥᱟᱸᱜᱮᱭᱟ᱾ ᱟᱨ ᱟᱡᱟᱜ ᱥᱟᱶᱛᱟ ᱨᱮᱱᱟᱜ ᱜᱟᱶᱛᱟ ᱠᱟᱛᱷᱟ ᱟᱹᱰᱤ ᱵᱮᱥ ᱠᱤᱱ ᱥᱟᱯᱲᱟᱣ ᱟᱠᱟᱫᱼᱟ ᱢᱮᱱᱛᱮ ᱵᱟᱰᱟᱭᱚᱜ ᱠᱟᱱᱟ᱾ ᱟᱵᱚ ᱥᱟᱱᱟᱢ ᱠᱚᱵᱚᱱ ᱥᱮᱴᱮᱨ ᱠᱟᱛᱮ ᱥᱟᱶᱛᱟ ᱨᱮᱭᱟᱜ ᱩᱪᱷᱟᱹᱱ ᱞᱟᱹᱜᱤᱫ ᱛᱮᱵᱚᱱ ᱠᱩᱨᱩᱢᱩᱴᱩᱭᱟ ᱟᱨ ᱵᱚᱱ ᱨᱟᱹᱥᱠᱟᱹᱜᱼᱟ᱾ ᱤᱱᱟᱹᱜᱮ᱾ ᱡᱚᱦᱟᱨ ᱜᱮ᱾ ᱱᱟᱰᱮ ᱢᱤᱫᱴᱟᱝ ᱜᱨᱤᱱ ᱨᱩᱢ ᱨᱮ ᱢᱤᱫᱴᱟᱝ ᱦᱟᱹᱠᱩᱭ ᱦᱮᱡ ᱟᱠᱟᱱᱟ᱾ ᱱᱩᱭ ᱢᱟ ᱵᱟᱛᱟᱣ ᱠᱮᱜᱼᱟᱢ᱾ ᱱᱚᱜᱼᱚ ᱱᱚᱝᱠᱟ ᱧᱤᱫᱟᱹ ᱫᱟᱜ ᱵᱟᱲᱟ ᱠᱟᱛᱮ ᱱᱤᱛᱚᱜ ᱫᱚ ᱟᱫᱚᱞᱮ ᱵᱮᱨᱮᱫ ᱯᱷᱟᱨᱪᱟ ᱵᱟᱲᱟ ᱠᱟᱱᱟ, ᱡᱮ ᱡᱟᱦᱟᱨ ᱜᱟᱹᱰᱤ ᱠᱚᱨᱮ ᱜᱮᱞᱮ ᱡᱟᱹᱯᱤᱫ ᱞᱮᱜᱼᱟ᱾ ᱵᱤᱨᱵᱷᱟᱱ ᱵᱟᱹᱵᱩ, ᱚᱠᱟᱨᱮᱢ ᱡᱟᱹᱯᱤᱫ ᱞᱮᱜᱼᱟ ᱟᱢ ᱫᱚ? ᱱᱚᱸᱰᱮ ᱜᱟᱹᱰᱤ ᱨᱮ᱾ ᱜᱟᱹᱰᱤ ᱨᱮᱜᱮ? ᱦᱳᱭ, ᱥᱤᱴ ᱨᱮᱜᱮ᱾ ᱡᱚᱛᱚ ᱟᱹᱰᱤ ᱫᱟᱭᱟ ᱜᱮ ᱮᱠᱫᱚᱢ᱾ ᱟᱢ ᱚᱠᱟᱨᱮᱢ ᱡᱟᱹᱯᱤᱫ ᱞᱮᱜᱼᱟ? ᱫᱩᱲᱩᱵ ᱠᱟᱛᱮ ᱡᱟᱹᱯᱤᱫ᱾ ᱤᱧ ᱚᱱᱟ ᱟᱹᱛᱩ ᱵᱚᱞᱚ ᱞᱤᱫᱤᱧ ᱛᱟᱦᱮᱱᱟ᱾ ᱟᱛᱨᱟ ᱜᱚᱦᱚᱲ ᱛᱩᱫ ᱠᱤᱫᱤᱧ ᱛᱮᱠᱚ, ᱚᱱᱟ ᱵᱮᱪᱟᱨᱟ ᱚᱱᱟ ᱡᱟᱹᱯᱤᱫ ᱡᱟᱞᱟ ᱫᱚ ᱪᱤᱠᱟᱹᱭᱟᱢ? ᱟᱫᱚ ᱚᱸᱰᱮ ᱵᱟᱠᱥᱚ ᱠᱚ ᱤᱭᱟᱹ ᱵᱟᱲᱟ ᱠᱟᱛᱮ ᱚᱱᱟ ᱪᱮᱛᱟᱱ ᱨᱤᱧ ᱡᱟᱹᱯᱤᱫ ᱠᱮᱫᱟ᱾ ᱢᱩ ᱨᱮ ᱫᱟᱜ ᱵᱚᱞᱚ ᱟᱢ ᱛᱟᱦᱮᱸᱫ? ᱢᱩ ᱨᱮ ᱟᱹᱰᱤ, ᱟᱹᱰᱤ, ᱢᱟᱱᱮ ᱟᱹᱰᱤ ᱡᱟᱞᱟ ᱜᱮ᱾ ᱩᱱᱟᱹᱜ ᱡᱳᱨᱮ ᱫᱟᱜ ᱠᱮᱜᱼᱟ, ᱩᱱᱟᱹᱜ ᱡᱳᱨᱮ ᱫᱟᱜ ᱠᱮᱜᱼᱟ, ᱟᱹᱰᱤ ᱢᱟᱱᱮ ᱯᱮᱦᱞᱤ ᱵᱟᱨ ᱱᱚᱝᱠᱟ ᱫᱟᱜ ᱫᱚ ᱧᱮᱞ ᱦᱩᱭᱱᱟ᱾ ᱱᱟᱛᱮ ᱨᱮ ᱟᱨᱥᱤ ᱵᱟᱹᱵᱩ᱾ ᱦᱳᱭ, ᱤᱧ ᱫᱚ ᱦᱟᱱᱟ ᱤᱠᱳ ᱜᱟᱹᱰᱤ ᱨᱤᱧ ᱫᱩᱲᱩᱵ ᱡᱟᱹᱯᱤᱫ ᱞᱮᱱᱟ᱾ ᱚᱱᱟᱨᱮ? ᱚᱱᱟ ᱨᱮᱦᱚᱸ ᱯᱩᱨᱟᱹ ᱰᱨᱟᱭᱵᱷᱟᱨ ᱥᱤᱴ ᱨᱮ ᱯᱩᱥ ᱵᱮᱠ ᱠᱟᱛᱮ ᱯᱩᱨᱟᱹᱧ ᱡᱟᱹᱯᱤᱫ ᱠᱮᱜᱼᱟ᱾ ᱟᱫᱚ ᱫᱮᱞᱟ ᱱᱤᱛᱚᱜ, ᱦᱚᱞᱟ ᱦᱚᱭᱛᱳ ᱧᱤᱫᱟᱹ ᱨᱮ ᱵᱮᱥ ᱞᱮᱠᱟ ᱵᱟᱯᱮ ᱧᱮᱞ ᱧᱟᱢ ᱞᱮᱜᱼᱟ, ᱟᱫᱚ ᱛᱮᱦᱮᱧ ᱱᱟᱦᱟᱜ ᱱᱚᱜᱼᱚᱭ ᱫᱮᱠᱷᱟᱣ ᱯᱮ ᱛᱟᱵᱚᱣᱟ ᱥᱤᱧ ᱢᱟᱨᱥᱟᱞ ᱱᱟᱦᱟᱜ ᱪᱮᱫ ᱞᱮᱠᱟ ᱚᱵᱚᱥᱛᱟ ᱦᱩᱭ ᱠᱟᱱᱟ᱾ ᱱᱚᱜᱼᱚᱭ ᱛᱟᱨᱟᱱ ᱜᱨᱤᱱ ᱨᱩᱢ ᱨᱮᱱᱟᱜ ᱚᱵᱚᱥᱛᱟ᱾ ᱱᱤᱛᱚᱜ ᱫᱚ ᱱᱟᱦᱟᱜ ᱪᱟᱫᱽᱨᱟ ᱠᱚᱠᱚ ᱥᱟᱦᱟ ᱠᱮᱜᱼᱟ, ᱦᱮᱸ ᱪᱮ᱾ ᱟᱨ ᱱᱚᱣᱟ ᱫᱚ ᱱᱟᱦᱟᱜ ᱛᱟᱵᱚ LED ᱱᱚᱰᱮ ᱠᱚ ᱥᱟᱢᱴᱟᱣ ᱡᱟᱣᱨᱟ ᱟᱠᱟᱫ ᱛᱟᱵᱚ, ᱥᱟᱢᱴᱟᱣᱮᱫ ᱜᱮᱭᱟ ᱠᱚ᱾ ᱱᱚᱣᱟ ᱠᱚ ᱞᱚᱦᱚᱫ ᱟᱠᱟᱱᱟ, ᱪᱮᱫ ᱪᱤᱠᱟᱹ ᱟᱠᱟᱱᱟ ᱱᱟᱦᱟᱜ ᱚᱵᱚᱥᱛᱟ ᱵᱟᱝ ᱞᱟᱹᱭᱚᱜᱚᱜ ᱠᱟᱱᱟ, ᱦᱮᱸ ᱪᱮ᱾ ᱟᱨ ᱱᱚᱜᱼᱚ ᱱᱚᱝᱠᱟ ᱛᱟᱵᱚᱱ ᱜᱨᱤᱱ ᱨᱩᱢ ᱯᱩᱨᱟᱹ ᱚᱵᱚᱥᱛᱟ ᱟᱠᱟᱱᱟ᱾ ᱟᱨ ᱱᱚᱜᱼᱚᱭ ᱛᱟᱵᱚᱱ ᱯᱩᱨᱟᱹ ᱱᱚᱝᱠᱟ ᱛᱮᱫᱚ ᱤᱭᱟᱹ ᱜᱟᱰᱟ ᱵᱮᱱᱟᱣ ᱟᱠᱟᱱᱟ, ᱦᱮᱸ ᱪᱮ᱾ ᱟᱞᱮᱭᱟᱜ ᱢᱮᱡᱤᱠ ᱯᱷᱞᱟᱴ ᱫᱚ ᱦᱟᱱᱮ ᱦᱟᱸᱰᱮ᱾ ᱦᱳᱭ, ᱱᱚᱛᱮ ᱨᱮ ᱯᱩᱨᱟᱹ ᱠᱚ ᱪᱷᱩᱴᱟᱹᱣ ᱟᱠᱟᱱ ᱛᱟᱵᱚᱣᱟ ᱠᱚᱲᱟ ᱠᱚ᱾ ᱦᱳᱭ᱾ ᱱᱩᱭ ᱠᱩᱲᱤ ᱜᱤᱫᱽᱨᱟᱹ᱾ ᱵᱤᱴᱤ, ᱪᱮᱫ ᱛᱟᱢ ᱧᱩᱛᱩᱢ? क्या नाम है बिटिया? हाँ, आराध्या। ᱱᱚᱜᱼᱚ ᱱᱚᱝᱠᱟ ᱛᱟᱵᱚᱱ ᱯᱩᱨᱟᱹ ᱱᱚᱣᱟ ᱠᱚ ᱵᱟᱠᱥᱟ ᱠᱚ ᱱᱚᱜᱼᱚᱭ ᱧᱮᱞ ᱯᱮ, ᱫᱟᱜ ᱠᱚᱨᱮ ᱯᱩᱨᱟᱹ ᱡᱚᱵᱮ ᱟᱠᱟᱱᱟ᱾ ᱟᱨ ᱯᱷᱞᱟᱴ ᱦᱚᱸ ᱱᱚᱜᱼᱚ ᱱᱚᱝᱠᱟ ᱛᱟᱵᱚᱱ ᱯᱩᱨᱟᱹ᱾ ᱱᱩᱭ ᱫᱚ ᱴᱮᱱᱴ ᱵᱟᱞᱟ ᱠᱟᱱ ᱛᱟᱵᱚᱣᱟᱭ ᱯᱟᱞᱮᱫ᱾ ᱟᱹᱵᱤᱱ ᱫᱚ ᱴᱮᱱᱴ ᱵᱟᱞᱟ? ᱵᱟᱵᱟ, ᱟᱹᱞᱤᱧ ᱫᱚ ᱯᱮᱱᱰᱮᱞ ᱰᱤᱡᱮ ᱤᱭᱟᱹ᱾ ᱚ, ᱟᱪᱪᱷᱟ, ᱟᱪᱪᱷᱟ᱾ Line operator. ᱟᱪᱪᱷᱟ, ᱟᱪᱪᱷᱟ, ᱟᱪᱪᱷᱟ᱾ ᱯᱩᱨᱟᱹ ᱞᱚᱦᱚᱫ ᱪᱟᱵᱟ ᱠᱮᱫ ᱵᱟᱵᱟ, ᱦᱮᱸ? ᱦᱮᱸ᱾ ᱚᱸᱰᱮ ᱦᱟᱹᱠᱩ ᱢᱮᱱᱟᱜ ᱠᱚᱣᱟ? ᱛᱟᱨᱯᱚᱨᱮ ᱱᱟᱛᱮ ᱠᱷᱚᱱᱟᱜ ᱵᱚᱱ ᱧᱮᱞᱟ, ᱱᱚᱜᱼᱚᱭ ᱯᱩᱨᱟᱹ ᱱᱚᱣᱟ ᱠᱚᱨᱮ ᱯᱩᱨᱟᱹ ᱞᱚᱥᱚᱫ᱾ ᱱᱚᱛᱮ ᱧᱮᱞ ᱛᱟᱵᱚᱱ ᱯᱮ, ᱯᱩᱨᱟᱹ ᱟᱹᱰᱤ ᱠᱷᱟᱛᱨᱟ ᱜᱮ ᱵᱷᱟᱹᱭ᱾ ᱱᱚᱜᱼᱚ ᱱᱟ ᱠᱚᱨᱮ ᱜᱮ ᱦᱟᱹᱠᱩ ᱠᱚ ᱦᱮᱡ ᱠᱟᱱᱟ ᱞᱟᱛᱟᱨ ᱥᱮᱫ ᱠᱷᱚᱱᱟᱜ᱾ ᱱᱚᱝᱠᱟᱛᱮ ᱫᱟᱜ ᱡᱟᱦᱟᱱᱟᱜ ᱞᱤᱸᱡᱤ ᱪᱟᱞᱟᱣ ᱟᱠᱟᱱ ᱫᱚ ᱦᱟᱱᱛᱮ ᱫᱚ ᱵᱟᱹᱫᱽ ᱢᱮᱱᱟᱜᱼᱟ, ᱦᱮᱸ ᱪᱮ᱾ ᱟᱫᱚ ᱵᱟᱹᱫᱽ ᱨᱮ ᱡᱮᱛᱮ ᱵᱮᱲᱮ ᱫᱟᱜ ᱞᱤᱸᱡᱤ ᱥᱮᱴᱮᱨᱮᱱ ᱠᱷᱟᱱ ᱫᱚ ᱟᱫᱚ ᱦᱟᱹᱠᱩ ᱠᱚᱠᱚ ᱨᱟᱠᱟᱵ ᱦᱮᱡ ᱮᱱᱟ᱾ ᱟᱫᱚ ᱢᱤᱫᱴᱟᱝ ᱚᱱᱮ ᱚᱱᱠᱟᱭ ᱥᱟᱵ ᱟᱠᱟᱫᱮᱭᱟ, ᱚᱠᱚᱭ ᱢᱟᱥᱮ, ᱞᱟᱞᱟ ᱵᱟᱹᱵᱩ ᱢᱤᱫᱴᱟᱝ ᱚᱱᱮ ᱚᱱᱠᱟᱭ ᱥᱟᱵ ᱠᱮᱫᱮᱭᱟ ᱦᱚᱯᱚᱱ ᱦᱚᱯᱚᱱᱤᱡ᱾ ᱱᱚᱜᱼᱚ ᱱᱚᱝᱠᱟ ᱛᱟᱵᱚᱱ ᱚᱵᱚᱥᱛᱟ᱾ ᱯᱩᱨᱟᱹ ᱚᱱᱟ ᱠᱚᱨᱮ ᱵᱚᱠᱥ ᱠᱚ ᱫᱚᱦᱚ ᱟᱠᱟᱫᱼᱟ᱾ ᱛᱟᱨᱯᱚᱨᱮ ᱦᱟᱱᱛᱮ ᱨᱮ ᱟᱨᱦᱚᱸ ᱵᱚᱠᱥ ᱢᱮᱱᱟᱜ ᱜᱮᱭᱟ, ᱱᱚᱰᱮ ᱢᱤᱫᱴᱟᱝ, ᱛᱟᱨᱯᱚᱨᱮ ᱚᱸᱰᱮᱱᱟᱜ ᱢᱤᱫᱴᱟᱝ ᱢᱮᱱᱟᱜᱼᱟ᱾ ᱛᱟᱨᱯᱚᱨᱮ ᱠᱤᱪᱷᱩ ᱫᱚᱠᱚ ᱥᱟᱢᱴᱟᱣ ᱦᱩᱭ ᱜᱚᱫ ᱟᱠᱟᱫᱼᱟ ᱟᱹᱰᱤᱜᱟᱱ᱾ ᱟᱨ ᱱᱚᱜᱼᱚᱭ ᱯᱩᱨᱟᱹ ᱧᱮᱞ ᱛᱟᱵᱚᱱ ᱯᱮ, ᱯᱩᱨᱟᱹ ᱪᱷᱟᱲᱟᱣ ᱠᱚ ᱪᱟᱹᱞᱩ ᱟᱠᱟᱫ᱾ ᱱᱚᱛᱮ ᱨᱮ ᱯᱷᱟᱸᱠᱟ ᱧᱚᱜᱟ ᱠᱚ, ᱥᱤᱛᱩᱝ ᱵᱚᱞᱚ ᱧᱚᱜᱚᱜᱼᱟ᱾ ᱦᱳᱭ᱾ ᱟᱫᱚ ᱚᱱᱮ ᱚᱱᱠᱟ ᱛᱟᱵᱚᱱ, ᱢᱮᱱᱮᱡᱟᱨ ᱠᱚ ᱵᱮᱥᱛᱚ ᱧᱚᱜ ᱨᱮ ᱢᱮᱱᱟᱜ ᱠᱚᱣᱟ, ᱨᱚᱯᱚᱲ ᱠᱟᱱᱟ ᱠᱚ, ᱦᱮᱸ ᱪᱮ᱾ ᱟᱫᱚ ᱴᱷᱤᱠ ᱜᱮᱭᱟ ᱛᱟᱵᱚᱱ ᱱᱟᱦᱟᱜ, ᱛᱮᱦᱮᱧ ᱫᱚ ᱢᱚᱴᱟᱢᱩᱴᱤ ᱱᱟᱦᱟᱜ ᱱᱚᱰᱮ ᱫᱚ ᱱᱟᱦᱟᱜ ᱯᱨᱳᱜᱨᱟᱢ ᱫᱚ ᱵᱟᱭ ᱦᱩᱭᱩᱜᱼᱟ, ᱡᱷᱚᱛᱚᱣᱟᱜ ᱨᱟᱲᱟ ᱪᱟᱵᱟᱭᱮᱱᱟ ᱟᱨ ᱚᱵᱚᱥᱛᱷᱟ ᱦᱚᱸ ᱠᱷᱟᱨᱟᱯ ᱪᱟᱵᱟ ᱟᱠᱟᱱᱟ᱾ ᱱᱚᱝᱠᱟᱛᱮ ᱯᱩᱨᱟᱹ ᱫᱟᱜ ᱞᱤᱸᱡᱤᱜ ᱠᱟᱱ ᱜᱮᱭᱟ, ᱯᱩᱨᱟᱹ ᱜᱟᱰᱟ ᱞᱮᱠᱟ᱾ ᱟᱫᱚ ᱱᱤᱛᱚᱜ ᱫᱚ ᱱᱟᱦᱟᱜ ᱡᱟᱦᱟᱸ ᱜᱮ ᱫᱟᱜ ᱥᱤᱴᱷᱟᱹ ᱠᱚ ᱧᱟᱢᱚᱜᱼᱟ, ᱱᱟᱥᱛᱟ ᱯᱟᱥᱛᱟ ᱠᱚ ᱡᱚᱢ ᱦᱩᱭᱩᱜᱼᱟ᱾ ᱛᱟᱨᱯᱚᱨᱮ ᱱᱟᱦᱟᱜ ᱱᱚᱰᱮ ᱱᱟᱦᱟᱜ ᱡᱟᱦᱟᱸ ᱠᱟᱞᱤᱫᱟᱥᱯᱩᱨ ᱨᱮᱱᱟᱜ ᱫᱟᱨᱟᱭ ᱠᱟᱱ ᱢᱟᱨᱪ 1 ᱛᱟᱹᱨᱤᱠᱷ, ᱦᱮᱸ ᱪᱮ, ᱢᱟᱨᱪ 1, 2025 ᱱᱚᱰᱮ ᱱᱟᱦᱟᱜ ᱯᱨᱳᱜᱨᱟᱢ ᱦᱩᱭᱩᱜᱼᱟ᱾ ᱚᱱᱟ ᱡᱟᱦᱟᱸ ᱱᱟᱦᱟᱜ ᱟᱞᱮ ᱞᱮ ᱫᱮᱠᱷᱟᱣ ᱠᱮᱭᱟ, ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ, ᱚᱱᱟ ᱫᱚ ᱱᱟᱦᱟᱜ 1 ᱢᱟᱨᱪ 2025, ᱦᱮᱸ ᱥᱮ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ ᱱᱟᱦᱟᱜ᱾ ᱥᱟᱱᱟᱢ ᱠᱚᱜᱮ ᱡᱚᱦᱟᱨ᱾